ᱯᱨᱚᱵᱷᱩ ᱨᱮ ᱫᱩᱞᱟᱹᱲᱤᱭᱟᱹ ᱠᱚ, ᱥᱟᱱᱟᱢ ᱠᱚᱧ ᱡᱚᱦᱟᱨ ᱟᱯᱮ ᱠᱟᱱᱟ ᱡᱤᱥᱩ ᱢᱟᱨᱟᱝ᱾ ᱟᱨ ᱛᱮᱦᱮᱧ ᱟᱵᱚ ᱵᱚᱱ ᱜᱟᱞᱢᱟᱨᱟᱣᱟ ᱵᱟᱭᱵᱮᱞ ᱠᱷᱚᱱᱟᱜ, ᱚᱱᱟ ᱫᱚ ᱜᱮᱱᱮᱥᱤᱥ ᱨᱮᱵᱚᱱ ᱧᱟᱢᱟ᱾ ᱜᱮᱱᱮᱥᱤᱥ 12 ᱦᱟᱹᱴᱤᱧ, ᱯᱟᱹᱦᱤᱞ ᱠᱟᱹᱞᱤ ᱠᱷᱚᱱ 3 ᱠᱟᱹᱞᱤ ᱦᱟᱹᱵᱤᱡ ᱵᱚᱱ ᱧᱮᱞᱟ᱾ ᱟᱨ ᱚᱸᱰᱮ ᱪᱮᱫ ᱚᱞ ᱠᱟᱱᱟ, ᱫᱮᱞᱟ ᱵᱚᱱ ᱧᱮᱞᱟ᱾ ᱟᱨ ᱚᱸᱰᱮ ᱫᱚ ᱱᱚᱝᱠᱟ ᱚᱞ ᱠᱟᱱᱟ, ᱯᱨᱚᱵᱷᱩ ᱫᱚ ᱟᱵᱨᱟᱦᱟᱢᱮ ᱢᱮᱛᱟ ᱫᱮᱭᱟ, ᱢᱟ ᱩᱰᱩᱠ ᱪᱟᱞᱟᱜ ᱢᱮ ᱟᱢᱟᱜ ᱫᱤᱥᱚᱢ ᱠᱷᱚᱱ ᱟᱨ ᱟᱢ ᱨᱮᱱ ᱯᱮᱲᱟ ᱯᱟᱨᱵᱷᱟ ᱠᱚ ᱠᱷᱚᱱ ᱟᱨ ᱟᱢ ᱟᱹᱯᱩᱢ ᱚᱲᱟᱜ ᱠᱷᱚᱱ ᱜᱮ ᱤᱧᱤᱧ ᱩᱫᱩᱜ ᱟᱢ ᱠᱟᱱ ᱫᱤᱥᱚᱢ ᱛᱮ᱾ ᱢᱟᱨᱟᱝ ᱚᱠᱚᱡ ᱡᱟᱹᱛᱤᱧ ᱦᱩᱭ ᱦᱚᱪᱚ ᱢᱮᱭᱟ ᱟᱨᱤᱧ ᱵᱷᱚᱨ ᱟᱢᱟ ᱟᱨ ᱟᱢᱟᱜ ᱧᱩᱛᱩᱢᱤᱧ ᱢᱟᱨᱟᱝ ᱛᱟᱢᱟ ᱟᱨ ᱢᱤᱫᱴᱮᱡ ᱵᱷᱚᱨ ᱜᱮ ᱦᱩᱭᱩᱜ ᱢᱮ ᱟᱢ ᱫᱚ᱾ ᱟᱢ ᱵᱷᱚᱨᱟᱢ ᱠᱚᱫᱚᱧ ᱵᱷᱚᱨ ᱟᱠᱚᱣᱟ ᱟᱨ ᱟᱢ ᱟᱥᱤᱥᱟᱢ ᱠᱚᱫᱚᱧ ᱟᱥᱤᱥ ᱟᱠᱚᱣᱟ ᱟᱨ ᱫᱷᱟᱹᱨᱛᱤ ᱨᱮᱱ ᱥᱟᱱᱟᱢ ᱜᱩᱥᱴᱤ ᱠᱚᱫᱚ ᱟᱢ ᱨᱮ ᱵᱷᱚᱨᱟᱱ ᱠᱚ ᱦᱩᱭᱩᱜᱼᱟ᱾ ᱟᱫᱚ ᱟᱵᱚ ᱱᱚᱰᱮ ᱵᱚᱱ ᱧᱮᱞᱟ, ᱱᱚᱣᱟ 12 ᱦᱟᱹᱴᱤᱧ, 1 ᱠᱟᱹᱞᱤ ᱠᱷᱚᱱ 3 ᱠᱟᱹᱞᱤ ᱦᱟᱹᱵᱤᱡ ᱚᱠᱟᱴᱟᱜ ᱚᱞ ᱟᱠᱟᱱ, ᱱᱚᱣᱟ ᱫᱚ ᱟᱹᱰᱤ ᱦᱟᱦᱟᱲᱟ ᱜᱮᱭᱟ᱾ ᱟᱨ ᱵᱤᱥᱮᱥ ᱠᱟᱭᱛᱮ ᱟᱵᱨᱟᱦᱟᱢᱟᱜ ᱡᱤᱭᱚᱱ ᱨᱮ ᱯᱟᱹᱦᱤᱞ ᱚᱠᱟᱴᱟᱜ ᱤᱥᱚᱨ ᱵᱟᱵᱟᱭ ᱦᱚᱦᱚᱣᱟᱭ ᱠᱟᱱ ᱛᱟᱦᱮᱸ ᱠᱟᱱ, ᱟᱨ ᱯᱟᱹᱦᱤᱞ ᱦᱚᱦᱚ ᱨᱮ ᱩᱱᱤ ᱫᱚ ᱱᱚᱣᱟ ᱜᱮ ᱢᱮᱛᱟᱣᱟᱭ ᱠᱟᱱᱟ, ᱟᱢ ᱫᱚ ᱟᱢᱟᱜ ᱫᱤᱥᱚᱢ ᱵᱟᱹᱜᱤ ᱢᱮ, ᱟᱢᱨᱮᱱ ᱯᱮᱲᱟ ᱯᱨᱚᱵᱷᱩ ᱠᱚ ᱵᱟᱹᱜᱤ ᱠᱚ ᱢᱮ, ᱟᱨ ᱟᱢ ᱟᱹᱯᱩᱢ ᱜᱷᱟᱨᱚᱸᱡᱽ ᱦᱚᱸ ᱵᱟᱹᱜᱤᱭᱟᱜ ᱢᱮ᱾ ᱢᱚᱛᱞᱚᱵ ᱫᱚ ᱦᱩᱭᱩᱜ ᱠᱟᱱᱟ, ᱱᱚᱣᱟ ᱫᱚ ᱟᱡᱟᱜ ᱚᱲᱟᱜ, ᱟᱡᱟᱜ ᱥᱟᱱᱟᱢ ᱠᱚ, ᱚᱱᱟ ᱫᱚ ᱫᱟᱲᱮ, ᱤᱥᱚᱨ ᱞᱟᱹᱜᱤᱫ ᱢᱤᱫᱴᱟᱝ ᱫᱟᱲᱮ᱾ ᱟᱨ ᱚᱱᱟᱜᱮ ᱩᱱᱤᱭᱟᱜ ᱢᱟᱨᱮᱭᱟᱜ ᱛᱤᱱᱟᱹᱜ ᱛᱟᱦᱮᱸ ᱠᱟᱱᱟ, ᱥᱟᱱᱟᱢ ᱫᱚᱭ ᱫᱟᱲᱮᱭᱮᱫᱟ ᱤᱥᱚᱨ ᱧᱩᱛᱩᱢ ᱛᱮ᱾ ᱟᱨ ᱤᱱᱟᱹ ᱵᱟᱫ ᱨᱮ ᱢᱮᱛᱟᱣᱟᱭ ᱠᱟᱱᱟ, ᱚᱠᱟᱴᱟᱜ ᱤᱧ ᱩᱫᱩᱜ ᱟᱢ ᱠᱟᱱᱟ, ᱚᱸᱰᱮ ᱪᱟᱞᱟᱜ ᱢᱮ᱾ ᱟᱫᱚ ᱟᱡ ᱦᱩᱠᱩᱢᱮ ᱵᱟᱛᱟᱣ ᱮᱫᱟ᱾ ᱚᱱᱟ ᱤᱭᱟᱹᱛᱮ ᱛᱤᱦᱤᱧ ᱫᱚ ᱟᱵᱚ ᱵᱟᱨᱭᱟ ᱡᱤᱱᱤᱥ ᱜᱮᱵᱚᱱ ᱜᱟᱞᱢᱟᱨᱟᱣᱟ᱾ ᱢᱤᱫᱴᱮᱱ ᱫᱚ ᱵᱟᱹᱜᱤ ᱜᱤᱰᱤ, ᱵᱟᱠᱷᱟᱱ ᱫᱚ ᱫᱟᱲᱮ ᱵᱚᱱ ᱢᱮᱛᱟᱜᱼᱟ, ᱟᱨ ᱫᱚᱥᱟᱨᱟᱜ ᱫᱚ ᱦᱩᱠᱩᱢ ᱵᱟᱛᱟᱣ᱾ ᱟᱨ ᱯᱨᱚᱵᱷᱩ ᱫᱚ ᱪᱮᱫ ᱞᱮᱠᱟ ᱥᱟᱹᱨᱤᱜᱮ ᱦᱩᱠᱩᱢ ᱵᱟᱛᱟᱣ ᱟᱨ ᱫᱟᱲᱮ ᱞᱟᱹᱜᱤᱫ ᱢᱮᱛᱟᱭ ᱠᱟᱱᱟ᱾ ᱚᱱᱟᱛᱮ ᱟᱵᱨᱟᱦᱟᱢ ᱫᱚ ᱟᱡᱟᱜ ᱢᱟᱨᱮᱭᱟᱜ ᱥᱟᱱᱟᱢᱮ ᱫᱟᱲᱮ ᱠᱮᱫᱟ᱾ ᱱᱚᱣᱟ ᱯᱟᱹᱦᱤᱞ ᱵᱚᱱ ᱧᱟᱢ ᱮᱫᱟ᱾ ᱟᱨ ᱫᱚᱥᱟᱨ ᱫᱚᱵᱚᱱ ᱧᱟᱢ ᱮᱫᱟ ᱦᱩᱠᱩᱢ ᱵᱟᱛᱟᱣ᱾ ᱟᱫᱚ ᱦᱩᱠᱩᱢᱮ ᱵᱟᱛᱟᱣᱮᱫ ᱠᱟᱱᱟ᱾ ᱟᱫᱚ ᱚᱱᱟ ᱤᱭᱟᱹᱛᱮ ᱟᱵᱚ ᱦᱚᱸ ᱱᱤᱛᱚᱜ ᱤᱥᱚᱨ ᱵᱟᱵᱟᱭ ᱦᱚᱦᱚ ᱟᱵᱚᱱ ᱠᱟᱱ ᱜᱮᱭᱟ ᱟᱵᱚᱣᱟᱜ ᱱᱚᱣᱟ ᱡᱤᱭᱚᱱ ᱨᱮ, ᱟᱵᱨᱟᱦᱟᱢᱟᱜ ᱡᱤᱭᱚᱱ ᱞᱮᱠᱟᱜᱮ᱾ ᱢᱮᱱᱠᱷᱟᱱ ᱪᱮᱫ ᱩᱱᱤᱭᱟᱜ ᱦᱩᱠᱩᱢ ᱟᱵᱚ ᱵᱚᱱ ᱟᱸᱡᱚᱢ ᱧᱟᱢ ᱮᱫᱟ? ᱩᱱᱤᱭᱟᱜ ᱦᱚᱦᱚ ᱟᱵᱚ ᱵᱚᱱ ᱵᱩᱡᱷᱟᱹᱣ ᱧᱟᱢ ᱮᱫᱟ? ᱟᱫᱚ ᱚᱱᱟ ᱛᱮᱜᱮ ᱟᱵᱚ ᱵᱚᱱ ᱜᱟᱞᱢᱟᱨᱟᱜᱼᱟ᱾ ᱛᱤᱦᱤᱧ ᱫᱚ ᱱᱚᱰᱮ ᱟᱵᱚ ᱵᱚᱱ ᱧᱮᱞ ᱮᱫᱟ, ᱟᱨ ᱱᱚᱣᱟ ᱨᱮ ᱥᱟᱹᱨᱤ ᱫᱟᱲᱮᱭ ᱫᱟᱲᱮᱭᱮᱫᱟ᱾ ᱚᱱᱟ ᱚᱠᱟᱴᱟᱜ ᱫᱟᱲᱮ ᱥᱟᱠᱮᱛ ᱚᱱᱟ ᱫᱚ ᱵᱟᱝ, ᱢᱮᱱᱠᱷᱟᱱ ᱟᱭᱟᱜ ᱢᱟᱨᱮ ᱚᱠᱟᱴᱟᱜ ᱠᱟᱱᱟ, ᱱᱟᱣᱟ ᱨᱮ ᱱᱤᱛᱚᱜ ᱮ ᱵᱚᱞᱚᱜ ᱠᱟᱱᱟ, ᱚᱱᱟᱭ ᱫᱟᱲᱮᱭᱮᱫᱟ᱾ ᱟᱨ ᱯᱟᱹᱦᱤᱞ ᱟᱵᱚ ᱚᱱᱟ ᱵᱚᱱ ᱧᱮᱞ ᱮᱫᱟ᱾ ᱪᱮᱫᱟᱜ ᱡᱮ ᱫᱟᱲᱮ ᱵᱮᱜᱚᱨ ᱛᱮᱫᱚ, ᱫᱟᱲᱮ ᱥᱟᱢᱟᱱ ᱵᱮᱜᱚᱨ ᱛᱮᱫᱚ ᱟᱵᱚᱣᱟᱜ ᱫᱩᱞᱟᱹᱲ ᱤᱥᱚᱨ ᱞᱟᱹᱜᱤᱫ ᱚᱦᱚ ᱵᱚᱱ ᱩᱫᱩᱜ ᱫᱟᱲᱮ ᱞᱮᱭᱟ᱾ ᱟᱨ ᱚᱱᱟ ᱤᱭᱟᱹᱛᱮ ᱱᱚᱰᱮ ᱟᱵᱨᱟᱦᱟᱢ ᱫᱚ ᱤᱥᱚᱨ ᱞᱟᱹᱜᱤᱫ ᱫᱩᱞᱟᱹᱲ ᱮ ᱩᱫᱩᱜ ᱮᱫ ᱠᱟᱱᱟ᱾ ᱟᱨ ᱚᱱᱟ ᱤᱭᱟᱹᱛᱮ ᱢᱟᱨᱮᱭᱟᱜ ᱥᱟᱱᱟᱢᱟᱜ ᱫᱚᱭ ᱵᱟᱹᱜᱤᱭᱮᱫᱟ᱾ ᱟᱨ ᱟᱵᱚ ᱦᱚᱸ ᱛᱮᱦᱮᱧ ᱚᱱᱠᱟ ᱜᱮ ᱢᱮᱱᱟᱜ ᱵᱚᱱᱟ, ᱵᱟᱵᱚᱱ ᱵᱟᱹᱜᱤ ᱫᱟᱲᱮᱭᱟᱜ ᱠᱟᱱᱛᱮ ᱯᱨᱚᱵᱷᱩ ᱵᱟᱭ ᱵᱷᱚᱨ ᱟᱵᱚᱱ ᱠᱟᱱᱟ᱾ ᱟᱨ ᱱᱚᱣᱟ ᱜᱮ ᱢᱤᱫᱴᱟᱝ ᱟᱵᱚᱣᱟᱜ ᱢᱤᱫᱴᱟᱝ ᱢᱟᱨᱟᱝ ᱦᱩᱭᱩᱜᱼᱟ᱾ ᱟᱨ ᱤᱥᱚᱨ ᱵᱟᱵᱟᱣᱟᱜ ᱜᱚᱜ ᱠᱟᱛᱷᱟ ᱪᱮᱫ ᱠᱟᱱᱟ? ᱱᱚᱰᱮ ᱵᱚᱱ ᱧᱮᱞ ᱮᱫᱟ ᱫᱚᱥᱟᱨ ᱠᱟᱛᱮ, ᱚᱠᱟᱴᱟᱜ ᱟᱵᱚ ᱢᱟ ᱚᱱᱮ ᱵᱟᱹᱜᱤ ᱜᱤᱰᱤ ᱟᱨ ᱦᱩᱠᱩᱢ ᱵᱟᱛᱟᱣ ᱵᱚᱱ ᱧᱮᱞ ᱠᱟᱱ, ᱢᱮᱱᱠᱷᱟᱱ ᱚᱱᱟ ᱛᱤᱱ ᱵᱚᱱ ᱯᱩᱨᱟᱹᱣᱟ, ᱛᱟᱭᱚᱢ ᱛᱮ ᱤᱥᱚᱨ ᱵᱟᱵᱟ ᱫᱚᱭ ᱵᱷᱚᱨ ᱟᱵᱚᱱ ᱠᱟᱱᱟ᱾ ᱟᱨ ᱚᱱᱟ ᱞᱟᱹᱜᱤᱫ ᱢᱤᱫᱴᱟᱝ ᱜᱚᱜ ᱠᱟᱛᱷᱟᱭ ᱮᱢᱚᱜ ᱠᱟᱱᱟ, ᱢᱮᱱᱮᱫ ᱠᱟᱱᱟᱭ, "ᱤᱧ ᱫᱚ ᱟᱢᱤᱧ ᱵᱷᱚᱨ ᱟᱢᱟ ᱟᱨ ᱟᱢᱟᱜ ᱧᱩᱛᱩᱢᱤᱧ ᱢᱟᱨᱟᱝ ᱛᱟᱢᱟ᱾ ᱫᱚᱥᱟᱨ, ᱢᱤᱫᱴᱟᱝ ᱢᱟᱨᱟᱝ ᱡᱟᱹᱛᱤᱧ ᱦᱩᱭ ᱦᱚᱪᱚ ᱢᱮᱭᱟ᱾ ᱟᱨ ᱛᱮᱥᱟᱨ, ᱫᱷᱟᱹᱨᱛᱤ ᱨᱮᱱ ᱥᱟᱱᱟᱢ ᱜᱩᱥᱴᱤ ᱠᱚᱫᱚ ᱟᱢ ᱨᱮ ᱵᱚᱨᱟᱱ ᱠᱚ ᱦᱩᱭᱩᱜᱼᱟ᱾" ᱚᱱᱟ ᱤᱭᱟᱹ ᱛᱮᱜᱮ ᱛᱤᱱᱨᱮ ᱯᱨᱚᱵᱷᱩᱣᱟᱜ ᱦᱩᱠᱩᱢ ᱟᱵᱚ ᱵᱚᱱ ᱵᱟᱛᱟᱣᱟ ᱟᱨ ᱚᱱᱟ ᱠᱚᱵᱚᱱ ᱟᱲᱟᱜ ᱜᱤᱰᱤᱭᱟ, ᱛᱤᱱ ᱨᱮᱵᱚᱱ ᱫᱟᱲᱮᱭᱟ, ᱛᱚ ᱯᱨᱚᱵᱷᱩ ᱫᱚ ᱟᱵᱚᱣᱟᱜ ᱧᱩᱛᱩᱢᱮ ᱢᱟᱨᱟᱝ ᱦᱚᱪᱚᱭ ᱛᱟᱵᱚᱱᱟ᱾ ᱟᱨ ᱫᱷᱟᱹᱨᱛᱤ ᱨᱮ ᱟᱹᱰᱤ ᱟᱸᱴ ᱱᱚᱣᱟ ᱧᱮᱞᱚᱜ ᱠᱟᱱᱟ, ᱛᱤᱱᱨᱮ ᱚᱠᱚᱭ ᱚᱠᱚᱭ ᱠᱚ ᱯᱨᱚᱵᱷᱩᱣᱟᱜ ᱦᱩᱠᱩᱢ ᱠᱚ ᱵᱟᱛᱟᱣ ᱮᱫᱟ ᱟᱨ ᱩᱱᱠᱩᱣᱟᱜ ᱧᱩᱛᱩᱢ ᱫᱚ ᱢᱟᱨᱟᱝᱚᱜ ᱠᱟᱱᱟ, ᱛᱤᱥ ᱦᱚᱸ ᱵᱟᱝ ᱞᱟᱛᱟᱨᱚᱜ ᱠᱟᱱᱟ᱾ ᱢᱮᱱᱠᱷᱟᱱ ᱯᱟᱹᱦᱤᱞ ᱚᱠᱟᱴᱟᱜ ᱤᱥᱚᱨ ᱟᱵᱚᱭ ᱢᱮᱱ ᱠᱟᱜ ᱵᱚᱱᱟ, ᱵᱟᱛᱟᱣ ᱦᱩᱭᱩᱜ ᱛᱟᱵᱚᱱᱟ ᱟᱨ ᱚᱱᱟ ᱠᱚ ᱵᱟᱹᱜᱤ ᱜᱤᱰᱤ ᱦᱩᱭᱩᱜ ᱛᱟᱵᱚᱱᱟ, ᱛᱚᱵᱮ ᱯᱨᱚᱵᱷᱩ ᱫᱚ ᱟᱵᱚᱭ ᱵᱷᱚᱨ ᱟᱵᱚᱱᱟ᱾ ᱟᱨ ᱤᱱᱟᱹ ᱛᱟᱭᱚᱢ ᱨᱮ ᱯᱨᱚᱵᱷᱩ ᱫᱚᱭ ᱢᱮᱱᱫᱟ, ᱜᱚᱴᱟ ᱫᱷᱟᱹᱨᱛᱤ ᱨᱮᱱ ᱜᱩᱥᱴᱤ ᱠᱚ ᱟᱢ ᱨᱮᱠᱚ ᱵᱷᱚᱨ ᱠᱚ ᱧᱟᱢᱟ᱾ ᱟᱫᱚ ᱱᱚᱣᱟ ᱤᱭᱟᱹᱛᱮ ᱡᱩᱫᱤ ᱟᱨ ᱵᱚᱱ ᱧᱮᱞ ᱞᱮᱠᱷᱟᱱ ᱚᱱᱟ ᱮᱠᱥᱳᱰᱟᱥ ᱨᱮ 20 ᱦᱟᱹᱴᱤᱧ 6 ᱠᱟᱹᱞᱤ ᱨᱮ ᱚᱸᱰᱮ ᱫᱚᱭ ᱢᱮᱱᱮᱫ ᱠᱟᱱᱟ, ᱱᱚᱝᱠᱟᱭ ᱢᱮᱛᱟ ᱵᱚᱱ ᱠᱟᱱᱟ, ᱱᱚᱝᱠᱟ ᱚᱸᱰᱮ ᱫᱚ ᱚᱞ ᱠᱟᱱᱟ, "ᱤᱧ ᱫᱩᱞᱟᱹᱲ ᱠᱚ ᱟᱨ ᱤᱧᱟᱹᱜ ᱦᱩᱠᱩᱢ ᱫᱚᱦᱚ ᱠᱚᱫᱚ ᱦᱟᱡᱟᱨ ᱦᱟᱡᱟᱨ ᱯᱤᱲᱦᱤᱧ ᱫᱟᱭᱟ ᱟᱠᱚ ᱠᱟᱱᱟ᱾" ᱚᱱᱟ ᱤᱭᱟᱹᱛᱮ ᱡᱩᱫᱤ ᱟᱵᱚ ᱱᱚᱣᱟ ᱵᱟᱨᱭᱟ ᱡᱤᱱᱤᱥ ᱵᱚᱱ ᱠᱟᱹᱢᱤᱭᱮᱫᱟ, ᱟᱵᱚ ᱢᱟᱨᱮᱭᱟᱜ ᱵᱚᱱ ᱟᱲᱟᱜ ᱜᱤᱰᱤᱭᱮᱫᱟ, ᱟᱨ ᱢᱟᱨᱮᱭᱟᱜ ᱟᱲᱟᱜ ᱜᱤᱰᱤ ᱠᱟᱛᱮ ᱯᱨᱚᱵᱷᱩᱣᱟᱜ ᱦᱩᱠᱩᱢ ᱵᱚᱱ ᱵᱟᱛᱟᱣ ᱮᱫᱟ, ᱛᱚᱵᱮ ᱦᱟᱡᱟᱨ ᱦᱟᱡᱟᱨ ᱯᱤᱲᱦᱤ ᱫᱟᱭᱟ ᱟᱵᱚᱱ ᱠᱟᱱᱟ, ᱟᱵᱚ ᱦᱩᱠᱩᱢ ᱵᱚᱱ ᱵᱟᱛᱟᱣᱮᱫ ᱠᱷᱟᱹᱛᱤᱨ ᱛᱮ᱾ ᱟᱨ ᱱᱚᱣᱟ ᱦᱩᱠᱩᱢ ᱠᱟᱹᱴᱤᱡ ᱠᱟᱹᱢᱤ ᱠᱟᱱᱟ, ᱟᱵᱚᱣᱟᱜ ᱡᱤᱭᱚᱱ ᱛᱤᱱ ᱦᱟᱹᱵᱤᱡ, ᱟᱵᱚᱣᱟᱜ ᱡᱤᱭᱚᱱ ᱦᱟᱹᱵᱤᱡ ᱯᱩᱨᱟᱹ ᱡᱤᱭᱚᱱ ᱨᱮᱵᱚᱱ ᱢᱟᱱᱟᱣ ᱞᱮᱠᱷᱟᱱ ᱜᱮ ᱜᱚᱴᱟ ᱟᱵᱚᱨᱮᱱ ᱯᱤᱲᱦᱤ ᱪᱮᱛᱟᱱ ᱯᱤᱲᱦᱤ, ᱦᱟᱡᱟᱨ ᱦᱟᱡᱟᱨ ᱯᱤᱲᱦᱤ ᱯᱨᱚᱵᱷᱩ ᱫᱚᱭ ᱜᱟᱞᱢᱟᱨᱟᱜ ᱠᱟᱱᱟ᱾ ᱪᱮᱫ ᱞᱮᱠᱟ ᱟᱵᱨᱟᱦᱟᱢ ᱨᱮ ᱱᱤᱛᱚᱜ ᱫᱚ ᱟᱵᱚ ᱜᱚᱴᱟ ᱫᱩᱱᱤᱭᱟᱹ ᱨᱮᱱ ᱜᱚᱴᱟ ᱡᱟᱹᱛ ᱨᱮᱱ ᱟᱵᱚ ᱵᱷᱚᱨ ᱵᱚᱱ ᱧᱟᱢ ᱮᱫᱟ, ᱟᱨ ᱩᱱᱤ ᱨᱮ ᱵᱷᱚᱨ ᱵᱚᱱ ᱧᱟᱢ ᱮᱫᱟ᱾ ᱮᱴᱟᱜ ᱨᱮ ᱵᱷᱚᱨ ᱫᱚ ᱚᱠᱟ ᱨᱮᱦᱚᱸ ᱵᱟᱹᱱᱩᱜᱼᱟ᱾ ᱚᱱᱟᱛᱮ ᱜᱮ ᱯᱨᱚᱵᱷᱩ ᱚᱠᱟᱴᱟᱜ ᱟᱵᱚᱭ ᱜᱚᱜ ᱟᱵᱚᱱ ᱠᱟᱱ, ᱚᱱᱟ ᱟᱵᱚ ᱛᱤᱱ ᱨᱮ ᱯᱟᱹᱛᱭᱟᱹᱨ ᱵᱚᱱ ᱦᱩᱭᱩᱜᱼᱟ, ᱛᱚ ᱯᱨᱚᱵᱷᱩ ᱦᱚᱸᱭ ᱯᱟᱹᱛᱭᱟᱹᱨᱟᱱ ᱜᱮᱭᱟ᱾ ᱯᱟᱹᱦᱤᱞ ᱟᱵᱚᱣᱟᱜ ᱠᱟᱹᱢᱤ ᱦᱩᱭᱩᱜ ᱛᱟᱵᱚᱱᱟ, ᱮᱱᱛᱮ ᱯᱨᱚᱵᱷᱩ ᱟᱵᱚᱭ ᱦᱩᱠᱩᱢ ᱟᱵᱚᱱ ᱠᱟᱱᱟ᱾ ᱤᱧ ᱵᱤᱥᱣᱟᱥᱚᱜ ᱠᱟᱱᱟ, ᱛᱤᱦᱤᱧ ᱱᱚᱣᱟ ᱟᱵᱚ ᱚᱠᱟᱴᱟᱜ ᱵᱟᱨᱭᱟ ᱠᱟᱛᱷᱟ ᱵᱚᱱ ᱪᱮᱫ ᱠᱟᱜ, ᱡᱟᱹᱨᱩᱲ ᱱᱚᱣᱟ ᱵᱟᱨᱭᱟ, ᱱᱚᱣᱟ ᱯᱮ ᱠᱟᱹᱞᱤ ᱛᱮ ᱯᱨᱚᱵᱷᱩ ᱫᱚ ᱟᱵᱚ ᱥᱚᱸᱜᱮ ᱜᱟᱞᱢᱟᱨᱟᱣ ᱠᱟᱱᱟ᱾ ᱯᱟᱹᱦᱤᱞ ᱫᱚ ᱦᱩᱭᱩᱜ ᱠᱟᱱᱟ, ᱤᱝᱞᱤᱥ ᱛᱮ ᱠᱟᱛᱷᱟ ᱵᱚᱱ ᱢᱮᱛᱟᱜᱼᱟ ᱥᱮᱠᱨᱤᱯᱷᱟᱭᱤᱥ᱾ ᱥᱮᱠᱨᱤᱯᱷᱟᱭᱤᱥ ᱢᱮᱱᱛᱮ ᱵᱟᱹᱜᱤ ᱜᱤᱰᱤ, ᱵᱟᱠᱷᱟᱱ ᱫᱚ ᱥᱤᱫᱷᱟᱹ ᱥᱤᱫᱷᱟᱹ ᱵᱚᱱ ᱢᱮᱛᱟᱜᱼᱟ ᱫᱟᱲᱮ ᱜᱚᱫ ᱠᱟᱜ᱾ ᱚᱱᱟ ᱫᱚ ᱫᱟᱲᱮ ᱢᱚᱛᱞᱚᱵ ᱛᱤᱱ ᱵᱚᱱ ᱫᱟᱲᱮ ᱠᱟᱫᱟ, ᱚᱱᱟ ᱫᱚ ᱟᱨ ᱛᱤᱱ ᱥᱚ ᱵᱟᱝ ᱨᱩᱣᱟᱹᱲᱟ᱾ ᱪᱮᱫᱟᱜ ᱢᱤᱫᱴᱟᱝ ᱡᱟᱱᱣᱟᱨ ᱵᱚᱱ ᱫᱟᱲᱮ ᱤᱫᱤ ᱠᱟᱱ ᱠᱷᱟᱱ, ᱟᱨ ᱚᱱᱟ ᱫᱚ ᱵᱟᱝ ᱨᱩᱣᱟᱹᱲᱟ᱾ ᱚᱱᱠᱟ ᱜᱮ ᱟᱵᱚᱣᱟᱜ ᱢᱟᱨᱮ ᱪᱚᱞᱚᱱ ᱦᱚᱸ ᱮᱠᱫᱚᱢ ᱯᱩᱨᱟᱹ ᱛᱮ ᱯᱩᱨᱟᱹ ᱥᱟᱯᱷᱟᱜ ᱡᱟᱹᱨᱩᱲ ᱠᱟᱱᱟ᱾ ᱟᱨ ᱛᱤᱱ ᱨᱮ ᱥᱟᱯᱷᱟᱜ ᱛᱟᱵᱚᱱᱟ, ᱩᱱ ᱨᱮ ᱯᱨᱚᱵᱷᱩ ᱫᱚᱭ ᱜᱚᱨ ᱟᱵᱚᱱᱟ᱾ ᱫᱚᱥᱟᱨ, ᱩᱱᱤᱭᱟᱜ ᱦᱩᱠᱩᱢ ᱠᱚ ᱵᱟᱛᱟᱣ, ᱩᱱᱤ ᱨᱮ ᱛᱟᱲᱟᱢ, ᱩᱱᱤᱭᱟᱜ ᱪᱮᱫ ᱪᱮᱫ ᱦᱩᱠᱩᱢ ᱠᱟᱱᱟ ᱵᱚᱱ ᱜᱟᱸᱰᱚᱱ ᱟᱨ ᱵᱚᱱ ᱵᱟᱛᱟᱣ, ᱱᱚᱣᱟ ᱜᱮ ᱢᱟᱨᱟᱝ ᱫᱚ ᱠᱟᱱᱟ᱾ ᱛᱚᱵᱮ ᱮᱱᱛᱮ ᱩᱱᱤᱭᱟᱜ ᱟᱭᱟᱜ ᱜᱚᱜ ᱠᱟᱛᱷᱟ ᱟᱵᱚᱣᱟᱜ ᱡᱤᱭᱚᱱ ᱨᱮ ᱯᱩᱨᱟᱹᱣᱟ᱾ ᱟᱨ ᱟᱵᱚᱣᱟᱜ ᱱᱚᱣᱟ ᱦᱩᱰᱤᱧ ᱠᱟᱹᱢᱤ ᱠᱷᱟᱹᱛᱤᱨ ᱛᱮ ᱟᱵᱚᱨᱮᱱ ᱯᱤᱲᱦᱤ ᱪᱮᱛᱟᱱ ᱯᱤᱲᱦᱤ ᱟᱵᱚᱨᱮᱱ ᱵᱚᱝᱥᱚ ᱵᱷᱚᱨ ᱠᱚ ᱧᱟᱢᱟ᱾ ᱟᱨ ᱱᱚᱣᱟ ᱫᱚ ᱟᱵᱚ ᱞᱟᱹᱜᱤᱫ ᱢᱤᱫᱴᱟᱝ ᱟᱹᱰᱤ ᱢᱟᱨᱟᱝ ᱜᱷᱚᱴᱚᱱᱟ ᱦᱩᱭᱩᱜᱼᱟ᱾ ᱤᱧ ᱯᱟᱹᱛᱭᱟᱹᱜ ᱠᱟᱱᱟ ᱟᱯᱮ ᱥᱟᱱᱟᱢ ᱠᱚ ᱱᱚᱣᱟ ᱦᱩᱰᱤᱧ ᱠᱟᱛᱷᱟ ᱛᱮ ᱟᱯᱮᱭᱟᱜ ᱢᱚᱱ ᱯᱮ ᱵᱚᱫᱚᱞᱟ ᱟᱨ ᱵᱷᱚᱨ ᱯᱮ ᱧᱟᱢᱟ᱾ ᱟᱭᱢᱟ ᱟᱭᱢᱟ ᱥᱟᱨᱦᱟᱣ ᱯᱮ ᱠᱟᱱᱟ ᱱᱚᱣᱟ ᱦᱩᱰᱤᱧ ᱠᱟᱛᱷᱟ ᱟᱸᱡᱚᱢ ᱞᱟᱹᱜᱤᱫ᱾ ᱥᱟᱱᱟᱢ ᱠᱚᱧ ᱡᱚᱦᱟᱨ ᱯᱮ ᱠᱟᱱᱟ ᱡᱤᱥᱩ ᱢᱟᱨᱟᱝ᱾ ᱟᱢᱮᱱ᱾